ᱛᱚ ᱡᱚᱦᱟᱨ ᱜᱮ, ᱥᱟᱹᱜᱩᱱ ᱫᱟᱨᱟᱢ ᱫᱟᱱᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱟᱨ ᱛᱮᱦᱮᱧ ᱯᱮ ᱧᱮᱞ ᱫᱟᱲᱮᱭᱟᱜ ᱠᱟᱱᱟ, ᱛᱚ ᱛᱮᱦᱮᱧ ᱤᱧ ᱢᱮᱱᱟᱧᱟ ᱚᱲᱟᱜ ᱨᱮ᱾ ᱟᱨ ᱛᱮᱦᱮᱧ ᱫᱚ ᱱᱚᱝᱠᱟ ᱠᱟᱛᱷᱟ ᱦᱩᱭᱩᱜ ᱠᱟᱱᱟ, ᱛᱚ ᱛᱮᱦᱮᱧ ᱥᱮᱛᱟᱜ ᱠᱷᱚᱱ ᱯᱩᱨᱟᱹ ᱨᱟᱱᱤᱝ ᱦᱩᱭᱱᱟ, 7 ᱵᱟᱡᱮ ᱦᱟᱹᱨᱤᱡ ᱛᱮ ᱯᱩᱨᱟᱹ, ᱢᱟᱱᱮ 6 ᱵᱟᱡᱮ ᱠᱷᱚᱱ 7 ᱵᱟᱡᱮ ᱦᱟᱹᱨᱤᱡ ᱛᱮ ᱨᱟᱱᱤᱝ ᱥᱟᱶᱛᱮ ᱯᱷᱩᱴᱵᱚᱞ ᱠᱚ ᱠᱷᱮᱞ ᱦᱩᱭᱱᱟ᱾ ᱟᱨ ᱱᱤᱭᱟᱹ ᱜᱮ ᱠᱚᱱᱴᱤᱱᱤᱭᱩ ᱨᱟᱱᱤᱝ ᱦᱩᱭᱩᱜ ᱠᱟᱱᱟ, ᱛᱚ ᱚᱱᱟ ᱠᱷᱟᱹᱛᱤᱨ ᱵᱷᱤᱰᱤᱭᱳ ᱵᱟᱹᱧ ᱟᱯᱰᱮᱴ ᱫᱟᱲᱮᱭᱟᱜ ᱠᱟᱱ ᱛᱟᱦᱮᱱᱟ᱾ ᱛᱚ ᱟᱨ ᱢᱟᱱᱮ ᱱᱚᱝᱠᱟᱜ ᱠᱟᱱᱟ ᱠᱤ ᱰᱮᱞᱤ ᱰᱟᱝᱨᱤ ᱜᱩᱯᱤ ᱪᱟᱞᱟᱜ ᱦᱩᱭᱩᱜ ᱠᱟᱱᱟ, ᱚᱱᱟᱛᱮ ᱠᱟᱹᱡ ᱚᱠᱟ ᱠᱷᱚᱱᱟᱜ ᱟᱯᱰᱮᱴ ᱵᱟᱹᱧ ᱟᱹᱜᱩ ᱫᱟᱲᱮᱭᱟᱯᱮ ᱠᱟᱱ ᱛᱟᱦᱮᱱᱟ, ᱯᱷᱩᱴᱵᱚᱞ ᱠᱷᱮᱞ ᱠᱷᱚᱱᱟᱜ ᱦᱚᱸ ᱟᱨ ᱤᱭᱟᱹ ᱠᱚᱨᱮᱱᱟᱜ ᱦᱚᱸ᱾ ᱛᱚ ᱟᱨ ᱧᱮᱞ ᱛᱟᱵᱚᱱ ᱯᱮ ᱜᱟᱛᱮ ᱠᱚ, ᱟᱨ ᱛᱮᱦᱮᱧ ᱠᱷᱚᱱᱟᱜ ᱛᱚ ᱵᱷᱤᱰᱤᱭᱳ ᱵᱮᱥ ᱠᱚᱱᱴᱤᱱᱤᱭᱩ ᱵᱮᱱᱟᱜ ᱛᱟᱵᱚᱱᱟ ᱟᱨ ᱵᱮᱱᱟᱣ ᱦᱩᱭᱩᱜᱼᱟ᱾ ᱛᱚ ᱟᱥᱟᱭ ᱠᱤ ᱟᱹᱰᱤᱜᱟᱱ ᱯᱮ ᱦᱚᱲ ᱯᱮ ᱢᱚᱱᱮᱭᱮᱫ ᱛᱟᱵᱚᱱᱟ ᱠᱤ ᱵᱷᱤᱰᱤᱭᱳ ᱵᱟᱝ ᱦᱤᱡᱩᱜ ᱠᱟᱱᱟ, ᱛᱚ ᱛᱮᱦᱮᱧ ᱫᱚ ᱵᱷᱤᱰᱤᱭᱳ ᱟᱹᱜᱩᱭ ᱛᱟᱵᱚᱱᱟᱹᱧ ᱟᱨ ᱛᱮᱦᱮᱧᱟᱜ ᱵᱷᱤᱰᱤᱭᱳ ᱧᱮᱞ ᱛᱟᱵᱚᱱ ᱯᱮ᱾ ᱛᱚ ᱴᱷᱤᱠ ᱜᱮᱭᱟ, ᱟᱨ ᱪᱮᱫ ᱠᱚ ᱪᱤᱠᱟᱹ ᱦᱩᱭᱩᱜ ᱠᱟᱱᱟ ᱟᱨ ᱧᱮᱞ ᱛᱟᱵᱚᱱ ᱯᱮ᱾ ᱪᱟᱞᱟᱜ ᱠᱟᱹᱱᱟᱹᱧ ᱚᱲᱟᱜ ᱥᱮᱱ, ᱢᱟᱱᱮ ᱦᱟᱱᱟ ᱚᱲᱟᱜ ᱥᱮᱱ, ᱟᱨ ᱱᱤᱛᱚᱜ ᱩᱢ ᱦᱩᱭᱩᱜᱼᱟ᱾ ᱛᱚ ᱴᱷᱤᱠ ᱜᱮᱭᱟ, ᱟᱨ ᱩᱢ ᱧᱚᱜ ᱜᱮ᱾ ᱥᱟᱵᱚᱱ ᱟᱨ ᱥᱩᱱᱩᱢ ᱫᱚ ᱪᱟᱵᱟ ᱟᱠᱟᱱᱟ, ᱥᱩᱱᱩᱢ ᱫᱚ ᱚᱲᱟᱜ ᱨᱮ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱮ ᱤᱧ ᱵᱟᱵᱟᱭ ᱛᱮᱭᱟᱨ ᱠᱟᱜᱼᱟ᱾ ᱱᱚᱣᱟ ᱫᱚ ᱟᱹᱠᱷᱨᱤᱧ ᱞᱟᱹᱜᱤᱫ ᱨᱮ, ᱢᱟᱱᱮ ᱠᱚ ᱵᱮᱱᱟᱣ ᱠᱟᱜ ᱛᱟᱦᱮᱱᱟ, ᱛᱚ ᱚᱱᱟᱛᱮ ᱱᱚᱣᱟ ᱵᱮᱱᱟᱣ ᱞᱟᱜᱟᱜ ᱠᱟᱱᱟ, ᱟᱹᱣᱨᱤ ᱯᱩᱨᱟᱹᱜᱼᱟ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱟᱨ ᱯᱮ ᱧᱮᱞ ᱫᱟᱲᱮᱭᱟᱜ ᱠᱟᱱᱟ, ᱛᱚ ᱱᱚᱜᱼᱚᱭ ᱛᱚ ᱩᱢ ᱯᱷᱨᱮᱥ ᱵᱟᱲᱟ ᱦᱩᱭᱱᱟ᱾ ᱟᱨ ᱩᱢ ᱯᱷᱨᱮᱥ ᱵᱟᱲᱟ ᱠᱟᱛᱮ ᱱᱟᱦᱟᱜ ᱟᱨ ᱱᱤᱛᱚᱜ ᱫᱚ ᱫᱟᱠᱟ ᱡᱚᱢ ᱦᱩᱭᱩᱜᱼᱟ ᱢᱟᱲᱟᱝ᱾ ᱟᱨ ᱱᱤᱛᱚᱜ ᱥᱮᱱ ᱠᱟᱛᱮ ᱥᱩᱱᱩᱢ ᱵᱟᱹᱧ ᱚᱡᱚᱜ ᱠᱟᱜᱼᱟ, ᱥᱩᱱᱩᱢ ᱵᱟᱹᱧ ᱚᱡᱚᱜᱟ᱾ ᱟᱨ ᱤᱥᱠᱮ ᱵᱟᱫᱽ ᱫᱟᱠᱟ ᱦᱟᱸᱜ ᱤᱧ ᱡᱚᱢᱟ᱾ ᱟᱨ ᱫᱟᱠᱟ ᱡᱚᱢ ᱠᱟᱛᱮ ᱪᱟᱞᱟᱜ ᱛᱟᱵᱚᱱ ᱵᱮᱝᱠ ᱤᱧ ᱪᱟᱞᱟᱜᱼᱟ, ᱡᱚᱢᱟ ᱦᱚᱴᱚ ᱠᱟᱜ ᱦᱩᱭᱩᱜᱼᱟ᱾ ᱛᱚ ᱜᱨᱩᱯ ᱥᱚᱢᱚᱭ ᱡᱚᱢᱟ ᱦᱚᱴᱚ ᱠᱟᱜ ᱦᱩᱭᱩᱜᱼᱟ ᱵᱮᱝᱠ ᱨᱮ ᱦᱟᱸᱜ ᱪᱟᱞᱟᱜ᱾ ᱴᱷᱤᱠ ᱜᱮᱭᱟ, ᱚᱸᱰᱮ ᱪᱟᱞᱟᱣ ᱠᱟᱛᱮ ᱦᱟᱸᱜ ᱟᱨᱚ ᱰᱟᱝᱨᱤ ᱜᱩᱯᱤ ᱪᱟᱞᱟᱜ ᱦᱩᱭᱩᱜᱼᱟ᱾ ᱛᱚ ᱴᱷᱤᱠ ᱜᱮᱭᱟ, ᱟᱨ ᱢᱚᱡᱽ ᱛᱮ ᱛᱟᱵᱚᱱ ᱯᱮ᱾ ᱛᱚ ᱞᱟᱦᱟ ᱥᱮᱫ ᱵᱷᱤᱰᱤᱭᱳ ᱜᱮ ᱪᱟᱞᱟᱜ ᱠᱟᱱᱟ᱾ ᱟᱨ ᱱᱚᱜᱼᱚᱭ ᱯᱮ ᱫᱟᱠᱟ ᱡᱚᱢ ᱦᱩᱭᱩᱜ ᱠᱟᱱᱟ᱾ ᱛᱚ ᱫᱟᱠᱟ ᱟᱞᱮ ᱫᱟᱜ ᱢᱟᱹᱰᱤ ᱠᱟᱱᱟ ᱟᱨ ᱟᱹᱞᱩ ᱩᱛᱩ ᱟᱨ ᱩᱛᱩ ᱢᱮᱱᱟᱜᱼᱟ᱾ ᱱᱚᱣᱟ ᱫᱚ ᱩᱫ ᱩᱛᱩ ᱠᱟᱱᱟ ᱟᱨ ᱱᱚᱣᱟ ᱫᱚ ᱟᱹᱞᱩ ᱟᱨ ᱠᱩᱸᱫᱽᱨᱤ ᱟᱨ ᱫᱟᱜ ᱢᱟᱹᱰᱤ, ᱱᱚᱣᱟ ᱥᱟᱶ ᱡᱚᱢ ᱦᱩᱭᱩᱜ ᱠᱟᱱᱟ ᱫᱟᱠᱟ᱾ ᱟᱨ ᱱᱤᱛ ᱫᱚ ᱯᱩᱨᱟᱹ ᱨᱮᱰᱤ ᱦᱩᱭᱱᱟ᱾ ᱟᱨ ᱨᱮᱰᱤ ᱠᱟᱛᱮ ᱛᱚ ᱪᱟᱞᱟᱜ ᱦᱩᱭᱩᱜ ᱠᱟᱱᱟ ᱠᱷᱮᱛ ᱠᱚᱪᱟ ᱥᱮᱱ, ᱢᱟᱱᱮ ᱯᱩᱭᱥᱟᱹ ᱡᱚᱢᱟ ᱵᱮᱝᱠ ᱪᱟᱞᱟᱜ ᱦᱩᱭᱩᱜ ᱠᱟᱱᱟ᱾ ᱟᱨ ᱚᱸᱰᱮ ᱪᱟᱞᱟᱣ ᱠᱟᱛᱮ ᱱᱟᱦᱟᱜ ᱦᱤᱡᱩᱜ ᱛᱟᱵᱚᱱᱟ, ᱴᱷᱤᱠ ᱜᱮᱭᱟ᱾ ᱟᱨ ᱰᱟᱝᱨᱤ ᱠᱚ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱪᱟᱞᱟᱜ ᱠᱟᱱᱟᱧ᱾ ᱟᱨ ᱪᱟᱞᱟᱜ ᱦᱩᱭᱩᱜ ᱠᱟᱱᱟ, ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱥᱟᱭᱠᱮᱞ ᱫᱚ ᱯᱩᱨᱟᱹ ᱨᱟᱱᱤᱝ ᱠᱟᱜ ᱛᱟᱵᱚᱱᱟᱹᱧ, ᱟᱨ ᱯᱩᱨᱟᱹ ᱱᱟᱦᱟᱜ ᱛᱚ ᱪᱟᱞᱟᱜ ᱦᱩᱭᱩᱜ ᱠᱟᱱᱟ ᱟᱨ ᱥᱮᱴᱮᱨ ᱦᱩᱭᱩᱜ ᱛᱚ ᱞᱚᱜᱚᱱ ᱦᱟᱸᱜ, ᱟᱫᱷᱟ ᱜᱷᱚᱱᱴᱟ ᱵᱟᱭ ᱞᱟᱜᱟᱜᱼᱟ, 15 ᱢᱤᱱᱤᱴ ᱜᱟᱱ ᱞᱟᱜᱟᱜᱼᱟ᱾ ᱛᱚ ᱟᱨ ᱥᱮᱴᱮᱨ ᱠᱟᱛᱮ ᱦᱟᱸᱜ ᱵᱚ ᱧᱮᱞ ᱧᱟᱢᱟ ᱚᱸᱰᱮ ᱛᱚᱵᱮ᱾ ᱴᱷᱤᱠ ᱜᱮᱭᱟ, ᱵᱮᱝᱠ ᱛᱮ ᱫᱮᱠᱷᱟᱣ ᱯᱮ᱾ ᱩᱱᱟᱹᱜ ᱵᱷᱤᱲ ᱠᱟᱱᱟ ᱥᱮ ᱵᱮᱝᱠ, ᱟᱨ ᱯᱟᱞᱮ ᱟᱹᱰᱤ ᱥᱚᱠᱛᱚ ᱵᱷᱤᱲ ᱠᱟᱱᱟ᱾ ᱯᱩᱨᱟᱹ ᱫᱩᱨᱜᱟᱹ ᱯᱩᱡᱟᱹ ᱞᱟᱹᱜᱤᱫ ᱛᱮ ᱯᱩᱭᱥᱟᱹ ᱟᱨ ᱯᱮᱱᱥᱚᱱ ᱵᱚᱱ ᱧᱟᱢᱟ ᱥᱮ, ᱩᱱᱟᱹᱜ ᱵᱷᱤᱲ ᱠᱟᱱ ᱛᱟᱦᱮᱱᱟ᱾ ᱟᱨ ᱱᱚᱣᱟ ᱪᱮᱠ ᱫᱚ ᱡᱮᱨᱚᱠᱥ ᱦᱩᱭᱩᱜ ᱛᱤᱧᱟᱹ, ᱟᱨ ᱡᱮᱨᱚᱠᱥ ᱠᱟᱛᱮ ᱯᱟᱥᱵᱩᱠ ᱠᱚ ᱤᱢᱟᱹᱧᱟ, ᱟᱨ ᱪᱟᱞᱟᱣ ᱦᱩᱭᱩᱜᱼᱟ ᱦᱟᱸᱜ᱾ ᱛᱚ ᱤᱱᱟᱹ ᱯᱚᱨᱮ ᱚᱲᱟᱜ ᱥᱮᱱ ᱦᱟᱸᱜ᱾ ᱛᱤᱱᱟᱹᱜ ᱰᱮᱨᱤᱜ ᱠᱟᱱᱟ ᱧᱮᱞᱚᱜᱼᱟ᱾ ᱟᱨ ᱱᱤᱛ ᱫᱚ ᱵᱮᱝᱠ ᱠᱷᱚᱱ ᱚᱲᱟᱜ ᱥᱮᱴᱮᱨ ᱦᱩᱭᱱᱟ, ᱟᱨ ᱱᱤᱛᱚᱜ ᱫᱚ ᱪᱟᱞᱟᱣ ᱜᱩᱯᱤ ᱪᱟᱞᱟᱜ ᱦᱩᱭᱩᱜ ᱞᱟᱹᱜᱤᱫ᱾ ᱛᱚ ᱚᱠᱟ ᱥᱮᱱ ᱠᱚ ᱤᱫᱤ ᱟᱠᱟᱫ ᱠᱚᱣᱟ, ᱟᱨ ᱚᱱᱛᱮ ᱪᱟᱞᱟᱜ ᱦᱩᱭᱩᱜᱼᱟ᱾ ᱛᱚ ᱟᱨ ᱱᱤᱛᱚᱜ ᱫᱚᱧ ᱪᱟᱞᱟᱜ ᱛᱟᱢᱟ ᱤᱧᱦᱚᱸ ᱜᱩᱯᱤ ᱜᱮ ᱱᱟᱦᱟᱜ, ᱟᱨ ᱚᱠᱟ ᱥᱮᱫ ᱠᱚ ᱤᱫᱤ ᱟᱠᱟᱫ ᱠᱚᱣᱟ᱾ ᱛᱚ ᱟᱞᱮ ᱦᱩᱰᱤᱧ ᱵᱟᱹᱵᱩ ᱟᱲᱟᱜ ᱤᱧ ᱢᱮᱛᱟᱭ ᱠᱟᱱᱟ, ᱛᱚ ᱩᱱᱤ ᱟᱲᱟᱜ ᱟᱠᱟᱫ ᱠᱚᱣᱟᱭ, ᱯᱟᱞᱮᱱ ᱟᱹᱲᱤᱥᱚᱜ ᱠᱟᱱᱟᱭ᱾ ᱛᱚ ᱩᱱᱤ ᱴᱷᱮᱱ ᱪᱟᱞᱟᱜᱼᱟ, ᱟᱨ ᱱᱤᱛᱚᱜ ᱤᱧ ᱯᱟᱹᱨᱤ ᱰᱟᱝᱨᱤᱧ ᱜᱩᱯᱤᱭᱟ᱾ ᱛᱚ ᱛᱮᱦᱮᱧᱟᱜ ᱠᱟᱹᱢᱤ ᱫᱚ ᱱᱤᱝᱠᱟᱹ ᱜᱮ ᱦᱟᱸᱜ᱾ ᱛᱚ ᱟᱨᱚ ᱜᱩᱯᱤ ᱨᱮᱭᱟᱜ ᱱᱟᱡᱟᱨᱟ ᱠᱚᱧ ᱫᱮᱠᱷᱟᱣ ᱟᱯᱮ ᱛᱟᱵᱚᱱᱟ, ᱴᱷᱤᱠ ᱜᱮᱭᱟ? ᱚᱱᱛᱮ ᱨᱮ ᱢᱮᱨᱚᱢ ᱢᱮᱱᱟᱜ ᱠᱚᱣᱟ, ᱟᱨ ᱧᱮᱞ ᱫᱟᱲᱮᱭᱟᱠᱚ ᱠᱟᱱᱟ ᱯᱮ, ᱱᱩᱠᱩ ᱢᱮᱨᱚᱢ ᱠᱚ ᱜᱩᱯᱤ ᱵᱟᱲᱟ ᱦᱩᱭᱩᱜ ᱠᱟᱱᱟ ᱱᱚᱛᱮ ᱨᱮ᱾ ᱟᱨ ᱱᱚᱣᱟ ᱢᱟᱨᱟᱴᱟ ᱧᱮᱞᱚᱜ ᱠᱟᱱᱟ, ᱱᱚᱣᱟ ᱦᱟᱱᱟ ᱫᱷᱟᱨᱮ ᱨᱮ ᱰᱟᱝᱨᱤ ᱢᱮᱱᱟᱜ ᱠᱚᱣᱟ, ᱟᱨ ᱚᱱᱛᱮ ᱨᱮᱦᱚᱸ ᱯᱩᱨᱟᱹ ᱜᱩᱯᱤ ᱦᱩᱭᱩᱜ ᱠᱟᱱᱟ᱾ ᱛᱚ ᱩᱱᱤ ᱜᱩᱯᱤ ᱵᱩᱲᱦᱤ ᱪᱮᱫ ᱞᱮᱠᱟᱭ ᱯᱟᱨᱚᱢᱚᱜ ᱠᱟᱱ ᱛᱟᱞᱮᱭᱟ, ᱧᱮᱞ ᱯᱮ᱾ ᱟᱞᱮ ᱯᱮ ᱦᱚᱲ ᱜᱮᱞᱮ ᱜᱩᱯᱤᱭᱟ, ᱟᱨ ᱫᱚ ᱥᱩᱨ ᱜᱮ ᱛᱟᱞᱮᱭᱟ ᱛᱚ, ᱟᱨ ᱚᱱᱟᱛᱮ ᱟᱞᱮ ᱥᱩᱨ ᱨᱮ ᱱᱚᱣᱟ ᱱᱤᱭᱟᱹ ᱠᱚ ᱮᱞᱟᱠᱟ ᱯᱮ ᱧᱮᱞᱟ ᱥᱮ, ᱱᱚᱣᱟ ᱠᱚᱨᱮ ᱫᱚ ᱯᱩᱨᱟᱹ ᱦᱟᱹᱛᱤ ᱠᱚ ᱦᱤᱡᱩᱜᱼᱟ᱾ ᱟᱞᱮᱭᱟᱜ ᱱᱚᱣᱟ ᱫᱷᱟᱨᱮ ᱯᱟᱥᱮ ᱫᱚ ᱟᱹᱰᱤ ᱡᱳᱨ ᱦᱟᱹᱛᱤ ᱠᱚ ᱦᱤᱡᱩᱜᱼᱟ, ᱢᱟᱱᱮ ᱰᱮᱞᱤ ᱫᱷᱟᱨᱟ ᱜᱮᱠᱚ ᱦᱤᱡᱩᱜᱼᱟ᱾ ᱱᱚᱣᱟ ᱮᱱᱛᱮ ᱨᱮᱦᱚᱸ ᱟᱞᱮ ᱫᱤᱱ ᱨᱮ ᱯᱟᱹᱨᱠᱟᱹᱣ ᱠᱟᱱᱛᱮ ᱰᱟᱹᱝᱨᱤ ᱢᱮᱨᱚᱢ ᱠᱚᱞᱮ ᱜᱩᱯᱤ ᱫᱟᱲᱮᱭᱟᱠᱚ ᱠᱟᱱᱟ, ᱪᱮᱫᱟᱜ ᱥᱮ ᱧᱮᱞ ᱯᱟᱹᱨᱠᱟᱹᱣ ᱠᱟᱱᱟᱞᱮ ᱛᱚ᱾ ᱚᱱᱟᱛᱮ ᱢᱟᱱᱮ ᱟᱹᱰᱤ ᱥᱚᱠᱛᱚ ᱞᱮ, ᱢᱟᱱᱮ ᱩᱱᱟᱹᱜ ᱫᱚ ᱵᱟᱞᱮ ᱵᱚᱛᱚᱨᱚᱜᱼᱟ ᱧᱮᱞ ᱠᱟᱛᱮ ᱦᱚᱸ, ᱥᱮ ᱩᱱᱟᱹᱜ ᱢᱟᱱᱮ ᱰᱮᱞᱤ ᱞᱮ ᱧᱮᱞ ᱠᱚᱣᱟ᱾ ᱛᱚ ᱥᱩᱨ ᱠᱷᱚᱱ ᱦᱚᱸ, ᱟᱨ ᱵᱤᱨ ᱫᱚ ᱟᱹᱰᱤ ᱥᱩᱨ ᱜᱮᱭᱟ, ᱫᱮᱠᱷᱟᱣ ᱟᱯᱮ ᱠᱟᱹᱱᱟᱹᱧ᱾ ᱱᱚᱰᱮ ᱠᱷᱚᱱᱟᱜ 100 ᱢᱤᱴᱟᱨ ᱵᱟᱭ ᱦᱩᱭᱩᱜᱼᱟ, ᱩᱱᱟᱹᱜ ᱥᱩᱨ ᱨᱮ᱾ ᱢᱟᱱᱮ 50 ᱢᱤᱴᱟᱨ ᱜᱟᱱ ᱛᱮ ᱧᱮᱞᱚᱜ ᱠᱟᱱᱟ᱾ ᱛᱟᱨ ᱢᱟᱫ ᱜᱟᱡᱟᱲ ᱵᱚᱦᱩᱛ ᱢᱮᱱᱟᱜᱼᱟ, ᱛᱚ ᱢᱟᱫ ᱫᱟᱨᱮ ᱧᱮᱞ ᱥᱮ ᱯᱩᱨᱟᱹ ᱟᱹᱰᱤ ᱥᱚᱠᱛᱚ ᱢᱮᱱᱟᱜᱼᱟ ᱟᱞᱮ ᱥᱮᱫ ᱫᱚ᱾ ᱚᱱᱟᱛᱮ ᱱᱚᱣᱟ ᱞᱟᱴᱟ ᱠᱚᱨᱮ ᱟᱹᱰᱤ ᱡᱳᱨ ᱦᱟᱹᱛᱤ ᱠᱚ ᱛᱟᱦᱮᱱᱟ᱾ ᱟᱨ ᱜᱩᱯᱤ ᱠᱷᱚᱱ ᱦᱮᱡ ᱵᱟᱲᱟ ᱠᱟᱛᱮ ᱫᱩᱲᱩᱵ ᱵᱟᱲᱟ ᱦᱩᱭ ᱠᱟᱱᱟ᱾ ᱟᱨ ᱯᱩᱨᱟᱹ ᱫᱟᱜ ᱦᱚᱸ ᱨᱤᱢᱤᱞ ᱮ ᱥᱟᱡᱟᱣ ᱠᱟᱜᱼᱟ ᱟᱹᱰᱤ ᱥᱚᱠᱛᱚ, ᱦᱮᱸ ᱥᱮ, ᱯᱩᱨᱟᱹ ᱥᱟᱡᱟᱣ ᱠᱟᱜᱼᱟ᱾ ᱛᱚ ᱯᱩᱨᱟᱹ ᱠᱚᱲᱟ ᱠᱚᱞᱮ ᱫᱩᱲᱩᱵ ᱠᱟᱱᱟ ᱟᱹᱰᱤ ᱡᱳᱨ᱾ ᱟᱨ ᱧᱮᱞ ᱫᱟᱲᱮᱭᱟᱜ ᱯᱮ, ᱛᱮᱦᱮᱧ ᱫᱚ ᱱᱮᱠᱥᱴ ᱰᱮ ᱠᱟᱱᱟ, ᱛᱚ ᱥᱮᱛᱟᱜ ᱠᱟᱱᱟ᱾ ᱟᱨ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱛᱮᱦᱮᱧ ᱢᱟᱱᱮ ᱱᱚᱝᱠᱟ ᱛᱮᱦᱮᱧ ᱥᱮᱛᱟᱜ ᱨᱟᱱᱤᱝ ᱪᱟᱞᱟᱣ ᱦᱩᱭ ᱞᱮᱱᱟ, ᱯᱷᱩᱴᱵᱚᱞ ᱠᱷᱮᱞ ᱪᱟᱞᱟᱣ ᱦᱩᱭ ᱞᱮᱱᱟ᱾ ᱯᱷᱩᱴᱵᱚᱞ ᱠᱷᱮᱞ ᱠᱷᱮᱞ ᱛᱩᱞᱩᱡ ᱟᱪᱠᱟ ᱜᱮ ᱰᱟᱸᱰᱟ ᱦᱟᱹᱥᱩ ᱠᱤᱫᱤᱧᱟ, ᱟᱨ ᱰᱟᱸᱰᱟ ᱦᱚᱸ ᱟᱹᱰᱤ ᱡᱳᱨ ᱦᱟᱹᱥᱩᱧ ᱠᱟᱱᱟ᱾ ᱛᱚ ᱵᱮᱥ ᱞᱮᱠᱟ ᱛᱤᱸᱜᱩ ᱵᱟᱹᱧ ᱫᱟᱲᱮᱭᱟᱜ ᱠᱟᱱᱟ, ᱛᱚ ᱟᱹᱰᱤ ᱥᱚᱠᱛᱚ ᱦᱟᱹᱥᱩᱧ ᱠᱟᱱᱟ᱾ ᱟᱨ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱛᱚ ᱟᱨᱚ ᱱᱮᱠᱥᱴ ᱵᱷᱤᱰᱤᱭᱳ ᱯᱞᱟᱱᱤᱝ ᱟ, ᱦᱮᱸ ᱥᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱢᱩᱪᱟᱹᱫ ᱮᱱᱟ, ᱟᱨ ᱛᱮᱦᱮᱧᱟᱜ ᱵᱞᱚᱜᱽᱥ ᱛᱮᱦᱮᱧ ᱱᱚᱰᱮ ᱢᱩᱪᱟᱹᱫ ᱮᱱᱟ, ᱫᱚᱦᱲᱟ ᱦᱟᱸᱜ ᱛᱮᱦᱮᱧ ᱥᱴᱟᱨᱴ ᱦᱩᱭᱩᱜ ᱠᱟᱱᱟ᱾ ᱛᱚ ᱴᱷᱤᱠ ᱜᱮᱭᱟ, ᱧᱮᱞ ᱞᱟᱹᱜᱤᱫ ᱛᱮ ᱛᱟᱺᱜᱤ ᱛᱟᱲᱟᱜ ᱛᱟᱦᱮᱱ ᱯᱮ᱾